ᱞᱟᱹᱜᱤᱫ ᱟᱭᱢᱟ ᱞᱮ ᱥᱟᱨᱦᱟᱣ ᱯᱮᱭᱟ᱾ ᱡᱟᱦᱟᱸ ᱨᱮᱜᱮ ᱡᱷᱟᱲᱠᱷᱚᱸᱰ ᱨᱮᱫᱚ ᱚᱠᱟ ᱨᱮᱦᱚᱸ ᱵᱟᱝ ᱦᱩᱭᱩᱜᱼᱟ ᱧᱤᱫᱟᱹ ᱢᱮᱞᱟ᱾ ᱡᱷᱟᱲᱠᱷᱚᱸᱰ ᱨᱮ ᱵᱟᱝ ᱦᱩᱭᱩᱜᱼᱟ ᱧᱤᱫᱟᱹ ᱢᱮᱞᱟ᱾ ᱠᱟᱵᱷᱤ ᱵᱟᱝ ᱦᱩᱭᱩᱜᱼᱟ, ᱠᱟᱵᱷᱤ ᱱᱟᱦᱤ ᱦᱩᱭᱮᱜᱟ, ᱠᱟᱵᱷᱤ ᱱᱟᱦᱤ ᱦᱳᱜᱟ᱾ ᱫᱤᱱ ᱨᱮ ᱢᱮᱞᱟᱭ ᱢᱮ, ᱧᱤᱫᱟᱹ ᱵᱟᱢ ᱢᱮᱞᱟᱭᱟ᱾ ᱧᱤᱫᱟᱹ ᱵᱟᱢ ᱢᱮᱞᱟᱭᱟ᱾ ᱫᱤᱱ ᱨᱮ ᱵᱚᱞ ᱜᱟᱛᱮ ᱠᱚ ᱪᱟᱞᱟᱜᱼᱟ, ᱢᱮᱱᱠᱷᱟᱱ ᱧᱤᱫᱟᱹ ᱵᱟᱢ ᱢᱮᱞᱟᱭᱟ᱾ ᱠᱟᱵᱷᱤ ᱱᱟᱦᱤ ᱦᱳᱜᱟ ᱡᱷᱟᱲᱠᱷᱚᱸᱰ ᱢᱮ᱾ 5 ᱵᱟᱡᱮ ᱨᱮ ᱢᱩᱪᱟᱹᱫ ᱢᱮ᱾ 5 ᱵᱟᱡᱮ ᱨᱮ ᱢᱩᱪᱟᱹᱫ ᱢᱮ, ᱢᱮᱞᱟ ᱢᱩᱪᱟᱹᱫ ᱢᱮ᱾ ᱵᱩᱡᱷᱟᱹᱣ ᱛᱟᱵᱚᱱ ᱯᱮ᱾ ᱟᱨ ᱫᱮ ᱫᱮᱞᱟ ᱦᱟᱸᱜ ᱵᱚᱱ ᱥᱮᱴᱮᱨᱚᱜ ᱠᱟᱱ, ᱚᱠᱟ ᱫᱚ ᱮᱵᱷᱮᱱ ᱟᱠᱷᱲᱟ ᱡᱟᱜᱚᱨ ᱢᱤᱥᱨᱟ ᱨᱮᱱᱟᱜ ᱡᱚᱱᱚᱢ ᱜᱟᱲ ᱨᱮ ᱞᱟᱹᱴᱩ ᱯᱨᱳᱜᱨᱟᱢ ᱦᱩᱭᱩᱜ ᱠᱟᱱ, ᱚᱸᱰᱮ ᱵᱚᱱ ᱥᱚᱦᱚ ᱥᱮᱴᱮᱨᱚᱜ ᱢᱟ᱾ ᱚᱸᱰᱮ ᱫᱚ ᱡᱚᱛᱚ ᱞᱮᱠᱟᱱ ᱮᱱᱮᱡ ᱥᱮᱨᱮᱧ ᱦᱚᱸ ᱦᱩᱭᱩᱜᱼᱟ, ᱯᱷᱮᱱᱴᱚᱲ ᱵᱟᱱᱟᱢ ᱦᱩᱭᱩᱜᱼᱟ, ᱞᱟᱜᱽᱲᱮ ᱮᱱᱮᱡ ᱦᱩᱭᱩᱜᱼᱟ, ᱡᱚᱛᱚ ᱞᱮᱠᱟᱱᱟᱜ ᱟᱨ ᱠᱟᱹᱦᱱᱤ ᱠᱩᱫᱩᱢ ᱠᱟᱹᱦᱱᱤ ᱵᱚᱱ ᱟᱸᱡᱚᱢᱟ᱾ ᱥᱟᱶ ᱥᱚᱸᱜᱮ ᱛᱮ ᱡᱟᱜᱮ ᱪᱩᱯᱩᱫ ᱛᱮ ᱫᱟᱠᱟ ᱵᱚᱱ ᱧᱟᱢᱟ, ᱟᱸᱡᱽᱞᱤ ᱛᱮ ᱫᱟᱜ ᱵᱚᱱ ᱡᱚᱢᱟ, ᱤᱱᱟᱹ ᱠᱟᱹᱡ ᱧᱩ ᱡᱚᱢ ᱠᱟᱛᱮ ᱵᱚᱱ ᱡᱚᱢᱟ᱾ ᱥᱮᱫᱟᱭ ᱦᱚᱸ ᱚᱱᱠᱟ ᱠᱚ ᱡᱤᱣᱮᱫ ᱞᱮᱱᱟ, ᱚᱱᱟ ᱤᱭᱟᱹᱛᱮ ᱟᱵᱚᱣᱟᱜ ᱱᱚᱣᱟ ᱠᱚ ᱦᱟᱥᱟ ᱫᱷᱩᱲᱤ ᱠᱚ ᱵᱮᱱᱟᱣ ᱠᱟᱫᱟ᱾ ᱱᱚᱣᱟ ᱫᱚ ᱵᱤᱨ ᱜᱮ ᱛᱟᱦᱮᱸ ᱠᱟᱱᱟ, ᱚᱠᱟ ᱫᱚ ᱪᱚᱯᱚᱫ ᱛᱟᱦᱮᱸ ᱠᱟᱱᱟ, ᱪᱚᱯᱚᱫ ᱠᱚ ᱵᱟᱨᱟᱵᱟᱹᱨᱤ ᱠᱮᱫᱟ ᱟᱨ ᱵᱤᱨ ᱛᱟᱦᱮᱸ ᱠᱟᱱᱟ ᱠᱚ ᱴᱟᱺᱰᱤ ᱠᱟᱛᱮ ᱡᱩᱢᱤ ᱡᱟᱭᱜᱟ ᱠᱚ ᱵᱮᱱᱟᱣ ᱟᱠᱟᱫ ᱛᱟᱵᱚᱱᱟ᱾ ᱟᱫᱚ ᱱᱤᱭᱟᱹ ᱠᱟᱛᱷᱟ ᱜᱮ ᱯᱮᱭᱟ ᱢᱩᱫᱽᱫᱟ ᱫᱤᱥᱟᱹ ᱫᱚᱦᱚᱭ ᱛᱟᱵᱚᱱ ᱯᱮ᱾ ᱯᱟᱹᱦᱤᱞᱟᱜ ᱫᱚ ᱚᱱᱟ ᱚᱛ ᱦᱟᱥᱟ ᱵᱟᱵᱚᱱ ᱟᱹᱠᱷᱨᱤᱧᱟ, ᱫᱚᱥᱟᱨ ᱫᱚ ᱟᱵᱚᱨᱮᱱ ᱡᱩᱫᱤ ᱯᱨᱚᱡᱟᱛᱤ ᱨᱮ ᱵᱟᱵᱚᱱ ᱪᱟᱞᱟᱣ ᱦᱚᱪᱚᱣᱟ, ᱟᱨ ᱛᱮᱥᱟᱨ ᱫᱚ ᱧᱤᱫᱟᱹ ᱢᱮᱞᱟ ᱵᱚᱱ ᱵᱚᱱᱫᱟ᱾ ᱟᱨ ᱱᱤᱛ ᱫᱷᱟᱹᱵᱤᱡ ᱯᱟᱥᱮᱡ ᱞᱟᱦᱟ ᱵᱚᱪᱷᱚᱨ ᱯᱟᱥᱮᱡ ᱢᱤᱫ ᱵᱟᱨ ᱡᱟᱭᱜᱟ ᱨᱮ ᱵᱟᱝ ᱵᱚᱱᱫ ᱞᱮᱱᱟ, ᱢᱮᱱᱠᱷᱟᱱ ᱫᱤᱱ ᱠᱟᱞᱚᱢ ᱫᱚ ᱯᱟᱥᱮᱡ ᱱᱚᱣᱟ ᱠᱚ ᱱᱚᱰᱮ ᱢᱟᱱᱰᱨᱚ ᱯᱟᱥᱟ ᱵᱳᱨᱮ ᱵᱳᱨᱮ 11ᱴᱤ ᱡᱟᱭᱜᱟ ᱨᱮ ᱫᱤᱱᱮᱡᱽᱯᱩᱨ ᱵᱚᱱᱫ ᱮᱱᱟ᱾ ᱟᱨ ᱱᱤᱛᱚᱜ ᱚᱱᱟ ᱞᱟᱦᱟ ᱨᱮᱜᱮ ᱥᱩᱨ ᱫᱤᱱ ᱜᱮ ᱯᱮᱭᱟ ᱡᱟᱭᱜᱟ ᱨᱮ ᱵᱚᱲᱚᱞᱩᱫᱤ, ᱨᱚᱛᱚᱱᱯᱩᱨ ᱟᱨ ᱢᱤᱫᱴᱮᱡ ᱵᱮᱞᱰᱤᱦᱟᱹ, ᱚᱸᱰᱮ ᱫᱚ ᱫᱤᱱᱮᱡᱽᱯᱩᱨ ᱵᱚᱱᱫ ᱟᱠᱟᱱᱟ᱾ ᱮᱱᱛᱮ ᱚᱱᱛᱮ ᱟᱞᱮ ᱯᱨᱚᱪᱟᱨ ᱞᱮ ᱥᱮᱱ ᱮᱱᱟ, ᱚᱱᱛᱮ ᱦᱚᱸ ᱟᱹᱰᱤ ᱰᱷᱮᱨ ᱠᱚᱲᱟ ᱢᱮᱱᱟᱜ ᱠᱚᱣᱟ ᱱᱚᱝᱠᱟ ᱜᱮ᱾ ᱟᱫᱚ ᱱᱚᱝᱠᱟ ᱱᱩᱠᱩ ᱠᱚ ᱱᱩᱠᱤᱱ ᱠᱤᱱ ᱫᱟᱬᱟᱱ ᱠᱟᱱ ᱫᱚ ᱚᱱᱟ ᱞᱟᱹᱜᱤᱫ ᱠᱚ ᱫᱟᱬᱟᱱ ᱠᱟᱱᱟ᱾ ᱟᱨ ᱱᱚᱜᱼᱚ ᱱᱟ ᱠᱟᱱᱟ᱾ ᱟᱫᱚ ᱡᱟᱦᱟᱸ ᱛᱤᱥ ᱜᱮ ᱧᱩᱛ ᱧᱤᱫᱟᱹ ᱥᱮ ᱡᱟᱦᱟᱱᱟᱜ ᱜᱮ ᱧᱩᱛ ᱧᱤᱫᱟᱹ ᱞᱮᱱᱠᱷᱟᱱ ᱦᱚᱸ ᱡᱩᱫᱤ ᱡᱟᱦᱟᱸ ᱨᱮ ᱛᱟᱦᱮᱱ ᱠᱚ ᱚᱱᱟ ᱫᱟᱭᱟ ᱠᱟᱛᱮ ᱢᱮᱛᱟ ᱠᱚ ᱫᱟᱜ ᱫᱟᱠᱟ ᱫᱚ ᱮᱢᱟ ᱠᱚ ᱯᱮ᱾ ᱟᱨ ᱱᱩᱠᱩ ᱠᱟᱱ ᱜᱮ ᱥᱚᱢᱟᱡᱽ ᱠᱚ ᱵᱟᱧᱪᱟᱣ ᱛᱟᱵᱚᱱᱟ, ᱟᱵᱚᱨᱮᱱ ᱯᱤᱲᱦᱤ ᱵᱟᱧᱪᱟᱜ ᱛᱟᱵᱚᱱᱟ, ᱜᱤᱫᱟᱹᱨ ᱯᱤᱫᱟᱹᱨ ᱠᱚ ᱵᱟᱧᱪᱟᱜ ᱛᱟᱵᱚᱱᱟ᱾ ᱟᱨ ᱡᱟᱦᱟᱸ ᱛᱤᱱᱟᱹᱜ ᱚᱞ ᱟᱠᱟᱱ ᱟᱹᱠᱤᱞ ᱠᱟᱹᱢᱤ ᱨᱮ ᱱᱩᱠᱨᱤ ᱠᱚᱲᱟ ᱠᱚ ᱢᱮᱱ ᱞᱮᱫᱟ ᱵᱚᱞᱮ ᱟᱵᱚᱣᱟᱜ ᱫᱚ ᱪᱮᱫ ᱪᱤᱠᱟᱹᱜᱼᱟ? ᱱᱚᱝᱠᱟ ᱟᱞᱚᱢ ᱦᱩᱫᱤᱥᱟ, ᱡᱟᱦᱟᱸ ᱞᱮ ᱵᱤᱨ ᱨᱮ ᱥᱮᱸᱜᱮᱞ ᱞᱟᱜᱟᱜᱼᱟ, ᱥᱮᱸᱜᱮᱞ ᱫᱚ ᱵᱟᱭ ᱧᱟᱢ ᱵᱟᱪᱷᱟᱣ ᱚᱠᱟᱴᱟᱜ ᱠᱟᱱ ᱫᱚ ᱟᱵᱚᱣᱟᱜ, ᱥᱮ ᱵᱟᱝ? ᱟᱫᱚ ᱚᱱᱟ ᱤᱭᱟᱹᱛᱮ ᱢᱤᱫᱴᱟᱝ ᱟᱨ ᱠᱟᱹᱦᱱᱤ ᱱᱤᱭᱟᱹ ᱠᱟᱛᱷᱟᱧ ᱞᱟᱹᱭ ᱯᱮᱭᱟ, ᱵᱟᱠᱚ ᱢᱮᱱᱟ ᱠᱟᱹᱞ ᱪᱮᱬᱮ ᱟᱨ ᱠᱟᱹᱦᱩ ᱪᱮᱬᱮ ᱵᱟᱱᱟᱨ ᱠᱤᱱ ᱦᱮᱸᱫᱮ ᱜᱮᱭᱟ, ᱢᱮᱱᱠᱷᱟᱱ ᱡᱟᱦᱟᱸᱭ ᱡᱟᱦᱟᱱᱟᱜ ᱫᱚ ᱵᱟᱠᱚ ᱮᱢᱟ ᱵᱚᱱ ᱠᱟᱱᱟ᱾ ᱢᱮᱱᱠᱷᱟᱱ ᱠᱟᱹᱞ ᱪᱮᱬᱮ ᱪᱮᱫᱟᱜ ᱠᱚ ᱠᱩᱥᱤᱭᱟᱭᱟ ᱟᱨ ᱪᱮᱫᱟᱜ ᱠᱟᱹᱦᱩ ᱪᱮᱬᱮ ᱵᱟᱠᱚ ᱠᱩᱥᱤᱭᱟᱭᱟ? ᱥᱟᱹᱨᱤ ᱜᱮᱭᱟ ᱥᱮ ᱵᱟᱝ? ᱟᱫᱚ ᱱᱚᱝᱠᱟ ᱞᱮᱠᱟᱱᱟᱜ ᱠᱟᱹᱦᱱᱤ ᱟᱹᱰᱤ ᱢᱚᱡᱽ ᱱᱚᱝᱠᱟᱱᱟᱜ ᱠᱟᱹᱦᱱᱤ ᱛᱮ ᱜᱟᱵᱟᱱ ᱟᱠᱟᱱᱟ᱾ ᱚᱱᱟ ᱤᱭᱟᱹᱛᱮ ᱥᱟᱹᱨᱤᱱᱟᱜ ᱛᱮᱦᱮᱧ ᱠᱷᱟᱴᱚ ᱠᱟᱛᱷᱟ ᱛᱮᱧ ᱦᱟᱹᱴᱤᱭᱟᱹ ᱦᱟᱹᱴᱤᱭᱟᱹ ᱠᱟᱱᱟ, ᱦᱟᱹᱴᱤᱭᱟᱹ ᱦᱟᱹᱴᱤᱭᱟᱹ ᱠᱟᱱᱟ᱾ ᱚᱱᱟ ᱤᱭᱟᱹᱛᱮ ᱱᱤᱛᱚᱜ ᱚᱱᱟ ᱤᱭᱟᱹᱛᱮ ᱠᱚᱢ ᱜᱮᱭᱟ ᱥᱚᱢᱚᱭ᱾ ᱡᱩᱫᱤ ᱦᱩᱭ ᱫᱟᱲᱮᱭᱟᱜᱼᱟ ᱢᱤᱫ ᱫᱤᱱ ᱟᱨᱦᱚᱸ ᱯᱩᱨᱟᱹ ᱟᱛᱳ ᱨᱮ ᱟᱦᱣᱟᱱ ᱠᱟᱛᱮ ᱵᱚᱞᱮ ᱢᱤᱫ ᱴᱷᱮᱱ ᱡᱚᱛᱚ ᱜᱤᱫᱟᱹᱨ ᱯᱤᱫᱟᱹᱨ ᱥᱟᱱᱟᱢ ᱵᱚᱱ ᱡᱟᱨᱣᱟ, ᱦᱩᱭᱩᱜᱼᱟ᱾ ᱛᱮᱦᱮᱧ ᱠᱟᱹᱴᱤᱡ ᱠᱟᱹᱴᱤᱡ ᱜᱤᱫᱽᱨᱟᱹ ᱫᱚ ᱱᱩᱠᱩ ᱪᱮᱫ ᱠᱚ ᱵᱟᱰᱟᱭ ᱠᱟᱱᱟ? ᱪᱮᱫ ᱦᱚᱸ ᱵᱟᱠᱚ ᱵᱟᱰᱟᱭ ᱠᱟᱱᱟ, ᱪᱮᱫ ᱠᱟᱱᱟ ᱵᱟᱝ ᱠᱟᱱᱟ ᱡᱤᱱᱫᱜᱤ ᱫᱚ ᱢᱮᱱᱛᱮ ᱫᱚ᱾ ᱢᱮᱱᱠᱷᱟᱱ ᱟᱫᱚ ᱚᱱᱟ ᱛᱮᱜᱮ ᱫᱟᱭᱟ ᱠᱟᱛᱮ ᱟᱯᱮ ᱴᱷᱮᱱ ᱱᱮᱦᱚᱨ ᱛᱟᱦᱮᱸ ᱠᱟᱱᱟ, ᱟᱞᱮ ᱮᱵᱷᱮᱱ ᱟᱠᱷᱲᱟ ᱡᱟᱜᱚᱨ ᱢᱤᱥᱚᱱ ᱨᱮᱱ ᱜᱟᱫᱮᱞ ᱠᱚᱲᱟ ᱠᱚ ᱱᱤᱭᱟᱹ ᱞᱮ ᱟᱨᱫᱟᱥᱚᱜ ᱫᱚ, ᱫᱟᱭᱟ ᱠᱟᱛᱮ ᱚᱛ ᱦᱟᱥᱟ ᱡᱩᱢᱤ ᱡᱟᱭᱜᱟ ᱫᱚ ᱵᱟᱵᱚᱱ ᱟᱹᱠᱷᱨᱤᱧ ᱢᱟ ᱵᱟᱲᱮ᱾ ᱱᱚᱣᱟ ᱨᱮᱫᱚ ᱨᱳᱠ ᱵᱚᱱ ᱞᱟᱜᱟᱣᱟ᱾ ᱛᱮᱦᱮᱧ ᱡᱩᱫᱤ ᱱᱚᱰᱮᱢ ᱟᱹᱠᱷᱨᱤᱧᱟ, ᱛᱚᱵᱮ ᱚᱸᱰᱮ ᱡᱩᱫᱤ ᱮᱴᱟᱜ ᱮ ᱰᱮᱨᱟ, ᱛᱚ ᱯᱚᱨᱮ ᱰᱮᱨᱟ ᱞᱮᱱᱠᱷᱟᱱ ᱱᱚᱰᱮ ᱱᱩᱠᱩ ᱦᱚᱲ ᱠᱚ ᱫᱤᱠᱠᱟᱛᱚᱜᱼᱟ᱾ ᱪᱮᱫᱟᱜ ᱮᱱᱛᱮ ᱠᱮᱞᱟᱵᱽ ᱨᱟᱹᱯᱩᱫ ᱵᱚᱛᱚᱨ ᱤᱭᱟᱹ ᱠᱮᱫ, ᱱᱚᱣᱟ ᱵᱚᱱ ᱵᱮᱱᱟᱣ ᱠᱮᱫ, ᱱᱚᱣᱟ ᱫᱚ ᱟᱹᱰᱤ ᱢᱚᱡᱽ ᱠᱟᱛᱷᱟ ᱠᱟᱱᱟ᱾ ᱟᱨ ᱧᱤᱫᱟᱹ ᱢᱮᱞᱟ ᱵᱟᱵᱚᱱ ᱦᱩᱭ ᱦᱚᱪᱚᱭᱟ᱾ ᱟᱨ ᱯᱚᱨ ᱡᱟᱹᱛ ᱨᱮ ᱜᱤᱫᱽᱨᱟᱹ ᱠᱚ ᱵᱟᱵᱚᱱ ᱪᱟᱞᱟᱣ ᱦᱚᱪᱚ ᱟᱠᱚᱣᱟ᱾ ᱡᱟᱭᱜᱟ ᱡᱩᱢᱤ ᱵᱟᱵᱚ ᱟᱹᱠᱷᱨᱤᱧᱟ ᱮᱴᱟᱜ ᱡᱟᱹᱛ ᱨᱮ᱾ ᱪᱮᱫᱟᱜ ᱵᱟᱵᱚᱱ ᱪᱟᱞᱟᱣ ᱦᱚᱪᱚ ᱟᱠᱚᱣᱟ? ᱪᱮᱫᱟᱜ ᱵᱚᱱ ᱪᱟᱞᱟᱣ ᱦᱚᱪᱚ ᱟᱠᱚᱣᱟ? ᱵᱚᱞᱮ ᱪᱮᱫ ᱤᱭᱟᱹᱛᱮ? ᱵᱚᱞᱮ ᱦᱚᱲ ᱦᱚᱯᱚᱱ ᱵᱟᱹᱱᱩᱜ ᱵᱚᱱᱟ, ᱚᱱᱟᱛᱮ ᱵᱚᱞᱮ ᱮᱴᱟᱜ ᱡᱟᱹᱛ ᱨᱮ ᱪᱟᱞᱟᱜᱼᱟ? ᱮᱴᱟᱜ ᱡᱟᱹᱛ ᱨᱮ ᱵᱟᱭ ᱪᱟᱞᱟᱜᱼᱟ᱾ ᱟᱫᱚ ᱩᱱᱠᱩ ᱢᱟ ᱠᱷᱟᱞᱟᱜ ᱠᱷᱟᱞᱟᱜ ᱞᱟᱹᱰᱩ ᱠᱚ ᱮᱢᱚᱜᱼᱟ ᱟᱨ ᱞᱟᱹᱴᱩ ᱞᱟᱹᱴᱩ ᱰᱷᱮᱨ ᱧᱚᱜ ᱯᱚᱭᱥᱟ ᱠᱚ ᱮᱢᱚᱜ᱾ ᱚᱲᱟᱜ ᱨᱮ ᱫᱟᱠᱟ ᱡᱚᱢ ᱛᱮ ᱛᱟᱦᱮᱱ ᱢᱮ ᱟᱨ ᱵᱤᱥᱠᱩᱴ ᱡᱚᱢ ᱛᱮ ᱛᱟᱦᱮᱱ ᱢᱮ᱾ ᱮᱴᱟᱜ ᱡᱟᱹᱛ ᱨᱮ ᱟᱞᱚᱢ ᱛᱟᱦᱮᱱᱟ᱾ ᱩᱱᱟᱹᱜ ᱫᱤᱱ ᱮᱢ ᱛᱟᱦᱮᱸ, ᱪᱮᱫ ᱠᱚᱢ ᱦᱟᱨᱟᱭᱮᱱ? ᱡᱚᱱᱰᱨᱟ ᱫᱟᱠᱟ ᱡᱚᱢ ᱛᱮᱢ ᱦᱟᱨᱟᱭᱮᱱᱟ, ᱱᱤᱛᱚᱜ ᱵᱚᱞᱮ ᱦᱟᱱᱟᱢ ᱤᱭᱟᱹ ᱠᱟᱱᱟ᱾ ᱦᱮᱸ? ᱟᱢ ᱚᱱᱟ ᱠᱟᱛᱮᱢ ᱛᱟᱦᱮᱸ ᱠᱟᱱᱟ᱾ ᱥᱮᱫᱟᱭ ᱠᱷᱚᱱ ᱪᱮᱫ ᱞᱮᱠᱟ ᱵᱚᱱ ᱛᱟᱦᱮᱸ ᱠᱟᱱᱟ? ᱜᱚᱜᱚ ᱵᱟᱵᱟ ᱪᱮᱫ ᱞᱮᱠᱟ ᱠᱚ ᱦᱟᱨᱟ ᱟᱠᱟᱫ ᱵᱚᱱᱟ? ᱪᱮᱫ ᱞᱮᱠᱟ ᱠᱚ ᱴᱟᱺᱰᱤ ᱞᱮᱫᱟ ᱥᱮᱫᱟᱭ ᱨᱮᱱ ᱦᱚᱲ? ᱟᱨ ᱴᱟᱺᱰᱤᱭᱟᱜ ᱢᱮᱠᱷᱟᱱ ᱫᱚ ᱟᱢ ᱫᱚ ᱱᱤᱛᱚᱜ ᱡᱟᱭᱜᱟᱢ ᱟᱹᱠᱷᱨᱤᱧᱟ? ᱟᱨ ᱧᱤᱫᱟᱹ ᱵᱮᱞᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱧᱤᱫᱟᱹ ᱵᱮᱞᱟ ᱵᱟᱝ ᱠᱟᱱᱟ, ᱟᱫᱚ ᱫᱤᱱᱟᱹᱜ ᱡᱩᱜᱽ ᱢᱟ ᱟᱹᱰᱤ ᱢᱚᱡᱽ ᱠᱟᱛᱷᱟ ᱠᱟᱱᱟ, ᱟᱫᱚ ᱪᱮᱫᱟᱜ ᱵᱟᱵᱚᱱ ᱵᱚᱱᱫᱟ? ᱢᱮᱱᱠᱷᱟᱱ ᱧᱤᱫᱟᱹ ᱵᱮᱞᱟ ᱵᱟᱝ, ᱜᱤᱫᱽᱨᱟᱹ ᱯᱤᱫᱽᱨᱟᱹ ᱠᱚ ᱪᱟᱞᱟᱜ ᱠᱟᱱ ᱛᱟᱵᱚᱱᱟ᱾ ᱟᱨ ᱜᱟᱨᱡᱚᱱᱟᱜ ᱟᱯᱮ ᱜᱤᱫᱽᱨᱟᱹ ᱠᱚᱯᱮ ᱦᱟᱨᱟᱭᱮᱱᱟ ᱞᱟᱹᱴᱩ ᱞᱟᱹᱴᱩ, ᱢᱮᱱᱠᱷᱟᱱ ᱚᱞᱚᱜ ᱯᱟᱲᱦᱟᱣ ᱱᱟᱯᱮ, ᱟᱯᱮ ᱫᱚ ᱟᱯᱮ ᱠᱚᱢ ᱞᱟᱹᱜᱤᱫ᱾ ᱟᱯᱮ ᱯᱮ ᱢᱮᱱᱟ ᱵᱚᱞᱮ ᱟᱵᱚ ᱧᱤᱫᱟᱹ ᱵᱮᱞᱟ ᱵᱟᱵᱚᱱ ᱦᱚᱪᱚᱭᱟ, ᱧᱤᱫᱟᱹ ᱵᱮᱞᱟ ᱵᱟᱵᱚᱱ ᱦᱚᱪᱚᱭᱟ ᱡᱚᱛᱚ ᱦᱚᱲ ᱜᱮ᱾ ᱴᱷᱤᱠ ᱜᱮᱭᱟ, ᱛᱚᱵᱮ ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱟᱨ ᱱᱚᱣᱟ ᱞᱟᱹᱜᱤᱫ ᱟᱭᱢᱟ ᱟᱭᱢᱟ ᱵᱟᱲᱮᱰᱤ ᱟᱛᱳ ᱨᱮᱱ ᱜᱚᱜᱚ ᱵᱟᱵᱟ ᱥᱟᱶ ᱥᱚᱸᱜᱮ ᱛᱮ ᱥᱟᱱᱟᱢ ᱵᱚᱭᱦᱟ ᱢᱤᱥᱨᱟ ᱠᱚᱞᱮ ᱥᱟᱨᱦᱟᱣ ᱯᱮᱭᱟ᱾ ᱟᱨ ᱱᱚᱝᱠᱟ ᱜᱮ ᱵᱟᱲᱮ ᱟᱯᱮᱭᱟᱜ ᱜᱚᱲᱚ ᱜᱚᱯᱚᱲᱚ ᱛᱟᱦᱮᱱ ᱠᱷᱟᱱ ᱵᱚᱞᱮ ᱱᱚᱣᱟ ᱞᱟᱹᱜᱤᱫ ᱟᱭᱢᱟ ᱞᱮ ᱥᱟᱨᱦᱟᱣ ᱯᱮᱭᱟ᱾ ᱡᱟᱦᱟᱸ ᱨᱮᱜᱮ, ᱡᱷᱟᱲᱠᱷᱚᱸᱰ ᱨᱮᱫᱚ ᱚᱠᱟ ᱨᱮᱦᱚᱸ ᱵᱟᱝ ᱦᱩᱭᱩᱜᱼᱟ ᱧᱤᱫᱟᱹ ᱢᱮᱞᱟ᱾ ᱡᱷᱟᱲᱠᱷᱚᱸᱰ ᱨᱮ ᱵᱟᱝ ᱦᱩᱭᱩᱜᱼᱟ ᱧᱤᱫᱟᱹ ᱢᱮᱞᱟ᱾ ᱠᱟᱵᱷᱤ ᱵᱟᱝ ᱦᱩᱭᱩᱜᱼᱟ, ᱠᱟᱵᱷᱤ ᱱᱟᱦᱤ ᱦᱩᱭᱮᱜᱟ, ᱠᱟᱵᱷᱤ ᱱᱟᱦᱤ ᱦᱳᱜᱟ᱾ ᱫᱤᱱ ᱨᱮ ᱢᱮᱞᱟᱭ ᱢᱮ, ᱧᱤᱫᱟᱹ ᱵᱟᱢ ᱢᱮᱞᱟᱭᱟ᱾ ᱧᱤᱫᱟᱹ ᱵᱟᱢ ᱢᱮᱞᱟᱭᱟ᱾ ᱫᱤᱱ ᱨᱮ ᱵᱚᱞ ᱜᱟᱛᱮ ᱠᱚ ᱪᱟᱞᱟᱜᱼᱟ, ᱢᱮᱱᱠᱷᱟᱱ ᱧᱤᱫᱟᱹ ᱵᱟᱢ ᱢᱮᱞᱟᱭᱟ᱾ ᱠᱟᱵᱷᱤ ᱱᱟᱦᱤ ᱦᱳᱜᱟ ᱡᱷᱟᱲᱠᱷᱚᱸᱰ ᱢᱮ᱾ 5 ᱵᱟᱡᱮ ᱨᱮ ᱢᱩᱪᱟᱹᱫ ᱢᱮ᱾ 5 ᱵᱟᱡᱮ ᱨᱮ ᱢᱩᱪᱟᱹᱫ ᱢᱮ, ᱢᱮᱞᱟ ᱢᱩᱪᱟᱹᱫ ᱢᱮ᱾ ᱟᱨ ᱯᱟᱹᱨᱣᱟᱹ ᱦᱟᱺᱰᱤ ᱵᱚᱱ ᱜᱚᱜᱚ ᱛᱟᱠᱚ ᱟᱹᱰᱤ ᱡᱟᱹᱥᱛᱤ ᱠᱚ ᱟᱹᱠᱷᱨᱤᱧᱮᱫ ᱠᱟᱱ ᱧᱤᱫᱟᱹ ᱫᱷᱟᱹᱵᱤᱡ, ᱪᱮᱫ ᱚᱱᱟ ᱴᱷᱤᱠ ᱜᱮᱭᱟ? ᱵᱟᱝ᱾ ᱵᱟᱝ, 5 ᱵᱟᱡᱮ ᱨᱮᱜᱮ ᱯᱟᱹᱣᱨᱟᱹ ᱦᱟᱺᱰᱤ ᱦᱚᱸᱭ ᱵᱚᱱᱫᱟ᱾ ᱟᱨ ᱵᱟᱭ ᱵᱚᱱᱫ ᱠᱷᱟᱱ ᱩᱱᱤ ᱟᱭᱳ ᱦᱚᱲ ᱞᱟᱜᱟ ᱠᱟᱛᱮ ᱤᱭᱟᱹᱭᱟ᱾ ᱥᱟᱹᱨᱤᱜᱮ ᱟᱹᱰᱤ ᱱᱟᱯᱟᱭ ᱠᱟᱛᱷᱟ ᱠᱚ ᱨᱚᱲ ᱠᱮᱫᱟ ᱱᱚᱣᱟ ᱵᱟᱲᱤᱰᱤ ᱟᱛᱳ ᱨᱮᱱ᱾ ᱟᱨ ᱧᱮᱞᱮ ᱠᱟᱱᱟ ᱵᱚᱱ ᱟᱹᱰᱤ ᱢᱚᱡᱽ ᱠᱟᱛᱷᱟᱭ ᱨᱚᱲ ᱮᱫᱟ᱾ ᱟᱨ ᱥᱟᱹᱨᱤ ᱠᱟᱱ ᱜᱮᱭᱟ ᱵᱚᱞᱮ ᱟᱵᱚᱣᱟᱜ ᱥᱚᱢᱟᱡᱽ ᱨᱮ ᱯᱟᱹᱣᱨᱟᱹ ᱦᱟᱺᱰᱤ ᱠᱟᱛᱷᱟ ᱫᱚ ᱟᱹᱰᱤ ᱟᱸᱴ ᱰᱩᱵᱟᱹᱣ ᱠᱟᱱᱟ᱾ ᱚᱱᱟ ᱤᱭᱟᱹᱛᱮ ᱛᱷᱚᱲᱟ ᱜᱟᱱ ᱵᱚᱱ ᱦᱟᱺᱰᱤ ᱠᱟᱛᱷᱟ ᱛᱮ ᱟᱵᱚ ᱫᱚᱵᱚᱱ ᱩᱱᱩᱢ ᱪᱟᱵᱟᱭᱮᱱᱟ᱾ ᱥᱟᱹᱨᱤᱱᱟᱜ ᱧᱩ ᱫᱚᱵᱚᱱ ᱧᱩᱭ ᱜᱮᱭᱟ᱾ ᱵᱟᱝ᱾ ᱟᱨ ᱥᱟᱨᱱᱟ ᱠᱚᱴᱟ ᱟᱵᱚ ᱵᱚᱱ ᱦᱤᱞᱟᱹᱣ ᱠᱟᱛᱮ ᱵᱚᱱ ᱟᱹᱜᱩᱭᱟ᱾ ᱥᱟᱹᱨᱤᱱᱟᱜ ᱦᱤᱡᱩᱜ ᱛᱟᱵᱚᱱᱟ᱾ ᱪᱤᱠᱟᱹᱛᱮ ᱵᱟᱝ? ᱦᱮᱢᱚᱱᱛ ᱥᱚᱨᱮᱱ ᱦᱚᱸᱭ ᱟᱹᱜᱩᱣᱟ ᱥᱟᱨᱱᱟ ᱠᱚᱴᱟ, ᱪᱤᱠᱟ ᱵᱟᱭ ᱟᱹᱜᱩᱭᱟ? ᱟᱵᱚ ᱫᱚ ᱦᱚᱲ ᱦᱚᱯᱚᱱ ᱠᱟᱱᱟ ᱵᱚᱱ, ᱥᱟᱨᱱᱟ ᱠᱚᱴᱟ ᱫᱚ ᱟᱵᱚᱣᱟᱜ ᱠᱚᱴᱟ ᱠᱟᱱᱟ᱾ ᱡᱟᱜᱩᱣᱟᱨᱤ ᱵᱟᱹᱭᱥᱤ ᱟᱢ ᱫᱩᱲᱩᱵ ᱢᱮᱥᱮ, ᱟᱨ ᱪᱤᱠᱟᱹᱛᱮ ᱥᱟᱨᱱᱟ ᱠᱚᱴᱟ ᱵᱟᱝ ᱦᱤᱡᱩᱜᱼᱟ? ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱟᱨ ᱱᱚᱜᱼᱚ ᱱᱚᱣᱟ ᱠᱟᱛᱷᱟ ᱠᱟᱱ ᱜᱮᱭᱟ, ᱱᱚᱣᱟ ᱛᱮ ᱥᱟᱹᱨᱤᱱᱟᱜ ᱮᱵᱷᱮᱱ ᱟᱠᱷᱲᱟ ᱡᱟᱜᱚᱨ ᱵᱟᱹᱭᱥᱤ ᱨᱮ ᱥᱚᱢᱟᱡᱽ ᱨᱮᱱ ᱦᱚᱲ ᱟᱭᱢᱟ ᱰᱷᱮᱨ ᱠᱚ ᱞᱟᱹᱭ ᱟᱠᱚ ᱠᱟᱱᱟ᱾ ᱟᱨ ᱚᱱᱟ ᱞᱟᱹᱜᱤᱫ ᱛᱮᱦᱮᱧ ᱱᱚᱣᱟ ᱟᱛᱳ ᱚᱠᱟ ᱦᱩᱭᱩᱜ ᱠᱟᱱ ᱱᱚᱣᱟ ᱵᱟᱲᱤᱰᱤ ᱟᱛᱳ ᱨᱮᱱ ᱚᱠᱟ ᱜᱟᱰᱨᱟ ᱯᱚᱧᱪᱟᱭᱮᱛ ᱢᱟᱱᱰᱨᱳ ᱯᱨᱚᱠᱷᱚᱸᱰ ᱨᱮ, ᱢᱟ ᱟᱞᱮ ᱥᱮᱫ ᱠᱷᱚᱱ ᱟᱨ ᱮᱵᱷᱮᱱ ᱟᱠᱷᱲᱟ ᱡᱟᱜᱚᱨ ᱵᱟᱹᱭᱥᱤ ᱜᱟᱫᱮᱞ ᱦᱚᱲ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ ᱞᱮ ᱪᱟᱞ ᱟᱯᱮ ᱠᱟᱱᱟ᱾ ᱟᱹᱰᱤ ᱢᱚᱡᱽ ᱥᱟᱨᱦᱟᱣ᱾